ᱡᱚᱦᱟᱨ ᱜᱮ ᱯᱷᱨᱮᱱᱰᱥ, ᱪᱮᱫ ᱞᱮᱠᱟ ᱢᱮᱱᱟᱜ ᱯᱮᱭᱟ? ᱤᱧᱤᱧ ᱟᱥᱚᱜᱼᱟ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱫᱚ ᱢᱟᱲᱟᱝ ᱨᱮ ᱤᱧ ᱥᱮᱫ ᱠᱷᱚᱱ ᱜᱩᱰ ᱢᱚᱨᱱᱤᱝ, ᱜᱩᱰ ᱟᱯᱷᱴᱟᱨᱱᱩᱱ ᱟᱨ ᱜᱩᱰ ᱤᱵᱷᱤᱱᱤᱝ᱾ ᱚᱱᱟ ᱫᱚ ᱚᱱᱟ ᱤᱭᱟᱹᱛᱮ, ᱡᱟᱦᱟᱸ ᱴᱟᱭᱤᱢ ᱨᱮᱜᱮ ᱵᱷᱤᱰᱤᱭᱳ ᱯᱮ ᱧᱮᱞᱮᱫ ᱠᱟᱱ, ᱡᱮᱢᱚᱱ ᱤᱧᱟᱹᱜ ᱡᱚᱦᱟᱨ ᱫᱚ ᱥᱟᱹᱦᱤ ᱡᱟᱭᱜᱟ ᱨᱮ ᱡᱚᱥᱚᱜ᱾ ᱟᱫᱚ ᱫᱮᱞᱟ, ᱢᱟᱡᱟᱠ ᱠᱚᱫᱚ ᱰᱷᱮᱨ ᱦᱩᱭᱱᱟ, ᱟᱫᱚ ᱵᱷᱤᱰᱤᱭᱳ ᱨᱮᱭᱟᱜ ᱴᱚᱯᱤᱠ ᱨᱮᱵᱚᱱ ᱦᱮᱡ ᱞᱮᱱ ᱜᱮ, ᱡᱮ ᱥᱟᱱᱟᱢ ᱵᱚᱭᱦᱟ ᱠᱚ ᱟᱵᱚ ᱦᱳᱣᱟᱴᱥᱮᱯ ᱵᱚᱱ ᱪᱟᱹᱞᱩᱭᱮᱫᱟ᱾ ᱛᱚ ᱦᱳᱣᱟᱴᱥᱮᱯ ᱪᱟᱹᱞᱩᱭ ᱛᱩᱞᱩᱡ ᱟᱭᱢᱟ ᱦᱚᱲ ᱫᱚ ᱵᱟᱠᱚ ᱵᱟᱲᱟᱭᱟ ᱡᱮ ᱪᱮᱫ ᱪᱮᱫ ᱠᱚ ᱥᱮᱴᱤᱝ ᱢᱮᱱᱟᱜᱼᱟ ᱥᱮ ᱪᱮᱫ ᱪᱤᱠᱟᱹᱭ ᱦᱩᱭᱩᱜᱼᱟ ᱚᱱᱟᱨᱮ᱾ ᱛᱚ ᱫᱮᱞᱟ, ᱚᱱᱟ ᱠᱚ ᱵᱟᱵᱚᱛ ᱨᱮᱜᱮ ᱛᱮᱦᱮᱧ ᱯᱮᱭᱟ ᱡᱤᱱᱤᱥ ᱨᱮᱵᱚᱱ ᱜᱟᱞᱢᱟᱨᱟᱣᱟ, ᱯᱮᱭᱟ ᱥᱮᱴᱤᱝ ᱨᱮ᱾ ᱭᱟᱱᱤ ᱟᱢ ᱦᱳᱣᱟᱴᱥᱮᱯ ᱛᱮ ᱪᱮᱫ ᱞᱮᱠᱟᱢ ᱵᱷᱚᱭᱮᱥ ᱠᱚᱞᱟ, ᱵᱷᱤᱰᱤᱭᱳ ᱠᱚᱞ, ᱟᱨ ᱡᱟᱦᱟᱸᱭᱟᱜ ᱱᱟᱢᱵᱟᱨ ᱪᱮᱫ ᱞᱮᱠᱟᱢ ᱥᱮᱭᱟᱨᱟ, ᱚᱱᱟ ᱵᱟᱵᱚᱛ ᱨᱮᱵᱚᱱ ᱜᱟᱞᱢᱟᱨᱟᱣ ᱞᱟᱹᱜᱤᱫ᱾ ᱛᱚᱵᱮ ᱫᱮᱞᱟ, ᱚᱱᱟ ᱞᱟᱹᱜᱤᱫ ᱫᱚ ᱢᱳᱵᱟᱭᱤᱞ ᱥᱠᱨᱤᱱ ᱵᱚᱱ ᱥᱮᱱ ᱞᱮᱱ ᱜᱮ ᱟᱨ ᱵᱷᱤᱰᱤᱭᱳ ᱵᱚᱱ ᱥᱴᱟᱨᱴ ᱞᱟᱹᱜᱤᱫ᱾ ᱳᱯᱮᱱ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱭᱟᱱᱤ ᱟᱢ ᱛᱤᱱᱟᱹᱜ ᱦᱚᱲᱮᱢ ᱵᱟᱲᱟᱭ ᱟᱠᱟᱫ ᱠᱚᱣᱟ ᱥᱮ ᱛᱤᱱᱟᱹᱜ ᱦᱚᱲ ᱦᱳᱣᱟᱴᱥᱮᱯ ᱠᱚ ᱪᱟᱞᱟᱣ ᱮᱫᱟ, ᱩᱱᱠᱩᱣᱟᱜ ᱱᱟᱢᱵᱟᱨ ᱟᱢ ᱴᱷᱮᱱ ᱢᱮᱱᱟᱜᱼᱟ, ᱩᱱᱠᱩᱣᱟᱜ ᱡᱚᱛᱚ ᱱᱟᱢᱵᱟᱨ ᱫᱚ ᱥᱟᱢᱱᱮ ᱦᱤᱡᱩᱜᱼᱟ᱾ ᱩᱱᱠᱩᱣᱟᱜ ᱯᱷᱳᱴᱳ ᱦᱚᱸ ᱦᱤᱡᱩᱜᱼᱟ, ᱡᱩᱫᱤ ᱩᱱᱠᱩ ᱟᱠᱚᱣᱟᱜ ᱯᱷᱳᱴᱳ ᱟᱠᱚᱣᱟᱜ ᱰᱤᱯᱤ ᱨᱮᱠᱚ ᱞᱟᱜᱟᱣ ᱟᱠᱟᱫ ᱠᱷᱟᱡ᱾ ᱛᱚ ᱴᱷᱤᱠ ᱜᱮᱭᱟ, ᱤᱱᱟᱹ ᱠᱟᱛᱮ ᱞᱟᱦᱟ ᱵᱚᱱ ᱜᱟᱞᱢᱟᱨᱟᱣᱟ ᱡᱟᱦᱟᱸᱭ ᱴᱷᱮᱡ ᱪᱮᱫ ᱞᱮᱠᱟᱛᱮᱢ ᱯᱷᱳᱱᱟ, ᱭᱟᱱᱤ ᱵᱷᱚᱭᱮᱥ ᱠᱚᱞ ᱪᱮᱫ ᱞᱮᱠᱟᱢ ᱠᱚᱞᱟ᱾ ᱛᱚ ᱚᱱᱟ ᱞᱟᱹᱜᱤᱫ ᱫᱚ ᱫᱮᱞᱟ ᱵᱚᱱ ᱪᱟᱞᱟᱜᱼᱟ, ᱡᱟᱦᱟᱸᱭ ᱢᱤᱫᱴᱟᱝ ᱚᱵᱡᱮᱠᱴ ᱵᱚᱱ ᱥᱤᱞᱮᱠᱴ ᱮᱭᱟ, ᱢᱤᱫ ᱦᱚᱲᱟᱜ ᱠᱚᱱᱴᱮᱠᱴ ᱱᱟᱢᱵᱟᱨ, ᱢᱟᱱ ᱞᱤᱭᱟ ᱱᱚᱣᱟ ᱜᱮ᱾ ᱴᱷᱤᱠ, ᱡᱟᱦᱟᱸᱭᱟᱜ ᱜᱮ ᱱᱟᱢᱵᱟᱨ ᱥᱤᱞᱮᱠᱴ ᱯᱮ, ᱚᱠᱚᱭ ᱴᱷᱮᱡ ᱯᱮ ᱢᱮᱱᱫᱟ ᱤᱧ ᱫᱚ ᱱᱩᱭ ᱴᱷᱮᱡ ᱤᱧ ᱵᱷᱚᱭᱮᱥ ᱠᱚᱞᱟ ᱥᱮᱧ ᱵᱷᱤᱰᱤᱭᱳ ᱠᱚᱞᱟ, ᱚᱱᱟ᱾ ᱛᱚ ᱥᱟᱱᱟᱢ ᱠᱷᱚᱡ ᱢᱟᱲᱟᱝ ᱨᱮ ᱧᱮᱞ ᱦᱩᱭᱩᱜᱼᱟ, ᱩᱱᱤᱭᱟᱜ ᱱᱟᱢᱵᱟᱨ ᱨᱮ ᱥᱤᱞᱮᱠᱴ ᱞᱮᱠᱷᱟᱡ ᱛᱚ ᱩᱱᱤᱭᱟᱜ ᱚᱠᱟ ᱮᱠᱟᱣᱩᱱᱴ ᱠᱟᱱᱟ ᱚᱱᱟ ᱡᱷᱤᱡᱩᱜᱼᱟ᱾ ᱛᱚ ᱚᱱᱟ ᱨᱮᱵᱚᱱ ᱧᱮᱞᱟ ᱡᱚᱛᱚ ᱠᱷᱚᱱ ᱢᱟᱲᱟᱝ ᱨᱮ ᱪᱮᱫ ᱪᱤᱠᱟᱹᱭ ᱦᱩᱭᱩᱜᱼᱟ᱾ ᱟᱢ ᱪᱮᱫ ᱠᱚᱞᱮᱢ ᱢᱮᱱᱫᱟ, ᱵᱷᱚᱭᱮᱥ ᱠᱚᱞ ᱥᱮ ᱵᱷᱤᱰᱤᱭᱳ ᱠᱚᱞ? ᱵᱷᱚᱭᱮᱥ ᱠᱚᱞᱮᱢ ᱢᱮᱱᱮᱫ ᱠᱟᱱ ᱠᱷᱟᱡ ᱛᱚ ᱛᱷᱨᱤ ᱰᱚᱴ ᱧᱮᱞᱚᱜ ᱠᱟᱱᱟ ᱡᱚᱡᱚᱢ ᱱᱟᱠᱷᱟ ᱨᱮ, ᱚᱱᱟ ᱠᱷᱚᱡ ᱴᱷᱤᱠ ᱞᱮᱸᱜᱟ ᱱᱟᱠᱷᱟ ᱨᱮ ᱢᱤᱫᱴᱟᱝ ᱯᱷᱳᱱ ᱨᱮᱭᱟᱜ ᱪᱤᱱᱦᱟᱹ ᱧᱮᱞᱚᱜᱼᱟ᱾ ᱛᱚ ᱚᱱᱟ ᱨᱮᱜᱮ ᱟᱢᱮᱢ ᱪᱤᱠᱟᱹ ᱠᱮᱫ ᱜᱮ, ᱠᱞᱤᱠ ᱠᱮᱫ ᱜᱮ, ᱛᱚ ᱩᱱᱤ ᱴᱷᱮᱡ ᱵᱷᱚᱭᱮᱥ ᱠᱚᱞ ᱪᱟᱞᱟᱜᱼᱟ᱾ ᱟᱨ ᱡᱩᱫᱤ ᱵᱷᱤᱰᱤᱭᱳ ᱠᱚᱞᱮᱢ ᱢᱮᱱᱮᱫ ᱠᱟᱱ ᱠᱷᱟᱡ ᱛᱚ ᱚᱱᱟ ᱠᱷᱚᱡ ᱴᱷᱤᱠ ᱟᱨᱦᱚᱸ ᱞᱮᱸᱜᱟ ᱱᱟᱠᱷᱟ ᱨᱮ ᱚᱸᱰᱮ ᱧᱮᱞᱚᱜ ᱠᱟᱱᱟ ᱢᱤᱫᱴᱟᱝ ᱢᱮᱱᱟᱜᱼᱟ ᱵᱷᱤᱰᱤᱭᱳ ᱠᱮᱢᱮᱨᱟ ᱨᱮᱭᱟᱜ ᱪᱤᱱᱦᱟᱹ, ᱚᱸᱰᱮ ᱜᱮ ᱠᱞᱤᱠ ᱢᱮ, ᱛᱚ ᱩᱱᱤ ᱴᱷᱮᱡ ᱵᱷᱤᱰᱤᱭᱳ ᱠᱚᱞ ᱪᱟᱞᱟᱜᱼᱟ᱾ ᱛᱚ ᱠᱚᱞ ᱠᱟᱛᱮ ᱫᱚ ᱵᱟᱹᱧ ᱞᱟᱹᱭ ᱟᱯᱮᱭᱟ ᱱᱤᱛᱚᱜ ᱤᱧᱟᱹᱜ ᱩᱱᱤ ᱴᱷᱮᱡ, ᱚᱠᱚᱭ ᱴᱷᱮᱡ ᱤᱧ ᱠᱚᱞᱟ ᱩᱱᱤ ᱴᱷᱮᱡ ᱡᱟᱹᱨᱩᱲ ᱵᱟᱹᱱᱩᱜᱼᱟ, ᱥᱮ ᱩᱱᱤ ᱤᱧ ᱵᱟᱹᱧ ᱞᱟᱹᱭ ᱠᱟᱣᱫᱮᱭᱟ ᱟᱢ ᱴᱷᱮᱡ ᱤᱧ ᱠᱚᱞᱟ ᱚᱱᱟ ᱦᱚᱸ᱾ ᱛᱚ ᱟᱯᱮ ᱫᱚ ᱠᱚᱞ ᱠᱟᱛᱮ ᱧᱮᱞ ᱯᱮ ᱱᱟᱦᱟᱜ᱾ ᱵᱷᱚᱭᱮᱥ ᱠᱚᱞ ᱞᱟᱹᱜᱤᱫ ᱫᱚ ᱪᱤᱱᱦᱟᱹ ᱢᱮᱱᱟᱜᱼᱟ ᱚᱠᱟ ᱯᱷᱳᱱ ᱦᱳᱞᱰᱟᱨ ᱨᱮᱭᱟᱜ, ᱚᱱᱟ ᱨᱮᱯᱮ ᱠᱞᱤᱠᱟ, ᱟᱨ ᱵᱷᱤᱰᱤᱭᱳ ᱠᱚᱞ ᱞᱟᱹᱜᱤᱫ ᱫᱚ ᱚᱠᱟ ᱴᱷᱮᱱ ᱧᱮᱞᱚᱜ ᱠᱟᱱᱟ ᱪᱤᱱᱦᱟᱹ ᱵᱷᱤᱰᱤᱭᱳ ᱠᱮᱢᱮᱨᱟ ᱨᱮᱭᱟᱜ, ᱚᱱᱟ ᱨᱮ ᱠᱞᱤᱠ ᱯᱮ, ᱴᱷᱤᱠ ᱜᱮᱭᱟ᱾ ᱛᱚ ᱠᱟᱛᱷᱟ ᱛᱟᱦᱮᱸᱭᱮᱱᱟ ᱱᱤᱛᱚᱜ ᱢᱤᱫᱴᱟᱝ ᱡᱮ ᱡᱟᱦᱟᱸᱭ ᱜᱟᱛᱮ ᱠᱚᱲᱟ ᱚᱠᱚᱭᱟᱜ ᱪᱚ ᱱᱚᱢᱵᱚᱨᱮ ᱠᱚᱭ ᱠᱮᱫ ᱢᱮᱭᱟ, ᱢᱮᱱᱠᱷᱟᱱ ᱩᱱᱤᱭᱟᱜ ᱱᱚᱢᱵᱚᱨ ᱟᱢ ᱵᱟᱲᱟᱭ ᱜᱮᱭᱟᱢ ᱟᱨ ᱢᱮᱛᱟᱢ ᱠᱟᱱᱟᱭ ᱦᱳᱣᱟᱴᱥᱮᱯ ᱨᱮ ᱠᱩᱞᱟᱹᱧ ᱢᱮ, ᱢᱮᱱᱠᱷᱟᱱ ᱦᱳᱣᱟᱴᱥᱮᱯ ᱨᱮ ᱪᱮᱫ ᱞᱮᱠᱟᱢ ᱠᱩᱞᱮᱭᱟ? ᱟᱵᱚ ᱫᱚ ᱪᱮᱫ ᱵᱚᱱ ᱪᱤᱠᱟᱹᱭᱮᱫᱟ, ᱩᱱᱤᱭᱟᱜ ᱱᱚᱢᱵᱚᱨ ᱡᱟᱦᱟᱱᱟᱜ ᱨᱮ ᱚᱞ ᱩᱪᱟᱹᱲ ᱠᱟᱛᱮ, ᱭᱟ ᱮᱥᱮ ᱫᱤᱥᱟᱹ ᱫᱚᱦᱚ ᱠᱟᱛᱮ ᱦᱚᱸ ᱪᱤᱠᱟᱹᱭ ᱫᱟᱵᱚᱱ, ᱚᱱᱟ ᱫᱚ ᱦᱳᱣᱟᱴᱥᱮᱯ ᱢᱮᱥᱮᱡᱽ ᱵᱚᱠᱥ ᱨᱮ ᱞᱟᱛᱟᱨ ᱨᱮ ᱢᱮᱥᱮᱡᱽ ᱵᱚᱠᱥ ᱨᱮᱵᱚᱱ ᱴᱟᱭᱤᱯ ᱮᱫᱟ ᱟᱨ ᱵᱚᱱ ᱠᱩᱞ ᱜᱚᱫ ᱠᱟᱜ ᱠᱟᱱᱟ᱾ ᱛᱚ ᱟᱢ ᱵᱮᱜᱚᱨ ᱚᱱᱠᱟ ᱛᱮᱦᱚᱸᱢ ᱤᱭᱟᱹ ᱫᱟᱲᱮᱭᱟᱜᱼᱟ᱾ ᱧᱮᱞᱟᱵᱚᱱ ᱪᱮᱫ ᱞᱮᱠᱟᱢ ᱠᱩᱞ ᱫᱟᱲᱮᱭᱟᱜᱼᱟ᱾ ᱛᱚ ᱚᱱᱟ ᱞᱟᱹᱜᱤᱫ ᱫᱚ ᱵᱮᱠ ᱪᱟᱞᱟᱜ ᱦᱩᱭᱩᱜ ᱛᱟᱵᱚᱱᱟ, ᱠᱚᱱᱴᱮᱠᱴ ᱨᱮ ᱦᱤᱡᱩᱜ ᱛᱟᱵᱚᱱ ᱯᱮ᱾ ᱠᱚᱱᱴᱮᱠᱴ ᱨᱮᱢ ᱦᱮᱡ ᱮᱱᱟ ᱟᱨ ᱡᱟᱦᱟᱸᱭᱟᱜ ᱱᱚᱢᱵᱚᱨ ᱚᱸᱰᱮ ᱠᱷᱚᱡ ᱚᱠᱚᱭᱴᱟᱜ ᱱᱚᱢᱵᱚᱨ ᱠᱩᱞᱮᱢ ᱢᱮᱱᱫᱟ, ᱚᱱᱟ ᱱᱚᱢᱵᱚᱨ ᱚᱸᱰᱮ ᱥᱮᱸᱫᱽᱨᱟᱭ ᱢᱮ᱾ ᱢᱟᱱᱞᱤᱭᱟ ᱱᱚᱸᱰᱮ ᱟᱹᱰᱤ ᱰᱷᱮᱨ ᱱᱚᱢᱵᱚᱨ ᱢᱮᱱᱟᱜᱼᱟ, ᱤᱧ ᱡᱟᱦᱟᱸᱭᱟᱜ ᱱᱚᱢᱵᱚᱨᱤᱧ ᱠᱩᱞᱤᱧ ᱢᱮᱱᱫᱟ ᱚᱱᱟᱧ ᱥᱮᱸᱫᱽᱨᱟ ᱧᱟᱢᱟ᱾ ᱢᱟᱱᱞᱤᱭᱟ ᱱᱚᱣᱟ ᱱᱚᱢᱵᱚᱨ, ᱡᱟᱦᱟᱸᱴᱟᱜ ᱱᱚᱢᱵᱚᱨ, ᱱᱚᱸᱰᱮ ᱠᱷᱚᱱ ᱢᱤᱫᱴᱟᱝ ᱤᱧ ᱥᱤᱞᱮᱠᱴᱟ᱾ ᱢᱟᱱᱞᱤᱭᱟ ᱱᱚᱣᱟ ᱱᱚᱢᱵᱚᱨ ᱜᱮ ᱤᱧ ᱠᱩᱞᱤᱧ ᱢᱮᱱᱫᱟ ᱟᱨ ᱤᱧ ᱨᱮᱱ ᱮᱴᱟᱜ ᱜᱟᱛᱮ ᱠᱚᱲᱟ ᱴᱷᱮᱡ᱾ ᱛᱚ ᱪᱮᱫ ᱞᱮᱠᱟᱧ ᱠᱩᱞᱟ ᱱᱚᱣᱟ? ᱚᱱᱟ ᱞᱟᱹᱜᱤᱫ ᱫᱚ ᱪᱮᱫ ᱪᱤᱠᱟᱹᱭ ᱦᱩᱭᱩᱜᱼᱟ? ᱪᱮᱛᱟᱱ ᱨᱮ ᱚᱠᱟ ᱛᱷᱨᱤ ᱰᱚᱴ ᱯᱮ ᱧᱮᱞ ᱫᱟ ᱛᱷᱚᱨ, ᱪᱮᱛᱟᱱ ᱨᱮ ᱥᱴᱟᱨ, ᱤᱱᱟᱹ ᱠᱟᱛᱮ ᱛᱷᱨᱤ ᱰᱚᱴ, ᱚᱱᱟ ᱛᱷᱨᱤ ᱰᱚᱴ ᱨᱮ ᱠᱞᱤᱠ ᱛᱟᱵᱚᱱ ᱯᱮ᱾ ᱚᱸᱰᱮ ᱠᱞᱤᱠ ᱠᱟᱛᱮ ᱪᱮᱛᱟᱱ ᱠᱷᱚᱡ ᱮᱠᱫᱚᱢ ᱛᱮᱥᱟᱨ ᱱᱚᱢᱵᱚᱨ ᱨᱮ ᱚᱞ ᱠᱟᱱᱟ ᱥᱮᱭᱟᱨ, ᱥᱮᱭᱟᱨ ᱨᱮ ᱠᱞᱤᱠ ᱛᱟᱵᱚᱱ ᱯᱮ᱾ ᱟᱨ ᱚᱸᱰᱮ ᱠᱷᱚᱡ ᱟᱡ ᱛᱮᱜᱮ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱚᱠᱟᱴᱟᱜ ᱱᱚᱢᱵᱚᱨ ᱨᱮ ᱥᱮᱭᱟᱨ ᱮᱢ ᱢᱮᱱᱫᱟ, ᱟᱢ ᱪᱮᱫ ᱛᱮ ᱥᱮᱭᱟᱨ ᱮᱢ ᱢᱮᱱᱫᱟ? ᱦᱳᱣᱟᱴᱥᱮᱯ ᱛᱮ᱾ ᱛᱚ ᱦᱳᱣᱟᱴᱥᱮᱯ ᱟᱭᱠᱚᱱ ᱨᱮ ᱠᱞᱤᱠ ᱢᱮ᱾ ᱛᱚ ᱟᱨᱟᱢ ᱛᱮ ᱪᱤᱠᱟᱹᱭᱮᱱᱟ, ᱦᱮᱡ ᱮᱱᱟ ᱱᱚᱰᱮ᱾ ᱛᱚ ᱱᱩᱠᱩ ᱠᱚ ᱢᱩᱫᱽ ᱨᱮ ᱡᱟᱦᱟᱸᱭᱴᱟᱜ ᱴᱷᱮᱡ ᱜᱮ ᱟᱢ ᱚᱱᱟ ᱱᱚᱢᱵᱚᱨ ᱥᱮᱭᱟᱨ ᱮᱢ ᱢᱮᱱᱫᱟ, ᱚᱱᱟ ᱥᱮᱭᱟᱨᱚᱜᱼᱟ᱾ ᱡᱮᱭᱥᱮ ᱢᱟᱱ ᱞᱤᱭᱟ ᱱᱩᱭ ᱴᱷᱮᱡ ᱥᱮᱭᱟᱨ ᱤᱧ ᱢᱮᱱᱫᱟ ᱥᱮ ᱱᱩᱭ ᱴᱷᱮᱡ ᱥᱮᱭᱟᱨ ᱤᱧ ᱢᱮᱱᱫᱟ, ᱡᱟᱦᱟᱸᱭ ᱴᱷᱮᱡ ᱜᱮ ᱥᱮᱭᱟᱨ ᱤᱧ ᱢᱮᱱᱫᱟ, ᱚᱱᱟ ᱱᱚᱢᱵᱚᱨ ᱥᱮᱭᱟᱨᱚᱜᱼᱟ᱾ ᱤᱱᱟᱹ ᱠᱟᱛᱮ ᱪᱮᱫ ᱯᱮ ᱪᱤᱠᱟᱹᱭ ᱛᱟᱵᱚᱱᱟ, ᱥᱤᱞᱮᱠᱴ ᱠᱟᱛᱮ ᱱᱚᱢᱵᱚᱨ ᱢᱩᱪᱟᱹᱫ ᱨᱮ ᱜᱳ ᱟᱭᱠᱚᱱ ᱚᱠᱟ ᱧᱮᱞᱚᱜ ᱠᱟᱱᱟ ᱦᱟᱹᱨᱭᱟᱹᱲ ᱜᱮ ᱡᱚᱡᱚᱢ ᱱᱟᱠᱷᱟ ᱮᱠᱫᱚᱢ ᱨᱟᱭᱤᱴ ᱠᱚᱨᱱᱟᱨ ᱱᱤᱪᱮ ᱞᱟᱛᱟᱨ ᱩᱛᱟᱹᱨ ᱨᱮ, ᱚᱸᱰᱮ ᱜᱮ ᱠᱞᱤᱠ ᱛᱟᱵᱚᱱ ᱯᱮ, ᱵᱟᱥ ᱪᱟᱞᱟᱜᱼᱟ᱾ ᱜᱳ ᱟᱭᱠᱚᱱ ᱨᱮᱢ ᱠᱞᱤᱠ ᱞᱮᱠᱷᱟᱡ ᱪᱤᱠᱟᱹᱜᱼᱟ, ᱚᱱᱟ ᱱᱚᱢᱵᱚᱨ ᱫᱚ ᱚᱠᱚᱭ ᱴᱷᱮᱡ ᱠᱩᱞᱮᱢ ᱢᱮᱱᱫᱟ ᱩᱱᱤ ᱴᱷᱮᱡ ᱪᱟᱞᱟᱜᱼᱟ᱾ ᱛᱚ ᱛᱤᱦᱤᱧ ᱫᱚ ᱱᱤᱭᱟᱹ ᱠᱟᱹᱴᱤᱡ ᱢᱟᱪᱷᱟ ᱵᱷᱤᱰᱤᱭᱳ ᱛᱮ ᱱᱤᱭᱟᱹ ᱠᱟᱹᱴᱤᱡ ᱢᱟᱪᱷᱟ ᱪᱤᱡᱽ ᱜᱮ ᱞᱟᱹᱭ ᱟᱯᱮ ᱨᱮᱭᱟᱜ ᱛᱟᱦᱮᱸ ᱠᱟᱱᱟ᱾ ᱟᱫᱚ ᱵᱷᱤᱰᱤᱭᱳ ᱧᱮᱞ ᱵᱟᱠᱷᱨᱟ ᱟᱭᱢᱟ ᱟᱭᱢᱟ ᱥᱟᱨᱦᱟᱣ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ ᱛᱚ ᱢᱤᱫᱴᱟᱝ ᱞᱟᱭᱤᱠ ᱤᱧ ᱟᱥᱚᱜᱼᱟ, ᱢᱤᱫᱴᱟᱝ ᱞᱟᱭᱤᱠ ᱯᱮ ᱮᱢᱚᱜᱼᱟ᱾ ᱟᱨ ᱵᱟᱯᱮ ᱠᱩᱥᱤᱭᱟᱜ ᱠᱷᱟᱡ ᱰᱤᱥᱞᱟᱭᱤᱠ ᱨᱮᱭᱟᱜ ᱚᱫᱷᱤᱠᱟᱨ ᱢᱟ ᱟᱯᱮ ᱴᱷᱮᱱ ᱢᱮᱱᱟᱜ ᱜᱮᱭᱟ, ᱰᱤᱥᱞᱟᱭᱤᱠ ᱯᱮ᱾ ᱟᱨ ᱡᱩᱫᱤ ᱟᱯᱮ ᱨᱮᱱ ᱜᱟᱛᱮ ᱠᱚᱴᱷᱮᱱ ᱟᱨᱦᱚᱸ ᱱᱚᱣᱟ ᱤᱱᱯᱷᱚᱨᱢᱮᱥᱚᱱ ᱥᱮᱴᱮᱨ ᱯᱮ ᱢᱮᱱᱫᱟ, ᱛᱚ ᱵᱷᱤᱰᱤᱭᱳ ᱥᱮᱭᱟᱨ ᱛᱟᱵᱚᱱ ᱯᱮ᱾ ᱟᱨ ᱡᱩᱫᱤ ᱪᱮᱱᱮᱞ ᱨᱮᱯᱮ ᱱᱟᱣᱟ ᱜᱮ ᱛᱟᱵᱚᱱ ᱠᱷᱟᱡ, ᱛᱚ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱮᱸᱰᱮ ᱜᱮ ᱛᱮᱦᱮᱧ ᱫᱚ ᱡᱚᱦᱟᱨ᱾ ᱦᱳᱣᱟᱴᱥᱮᱯ ᱪᱟᱹᱞᱩ ᱞᱟᱹᱜᱤᱫ ᱫᱚ ᱥᱟᱱᱟᱢ ᱠᱷᱚᱱ ᱢᱟᱲᱟᱝ ᱨᱮ ᱰᱮᱴᱟ ᱚᱱ ᱦᱩᱭᱩᱜ ᱛᱟᱵᱚᱱᱟ᱾ ᱛᱚᱵᱮ ᱫᱮᱞᱟ ᱰᱮᱴᱟ ᱵᱚᱱ ᱚᱱ ᱞᱮᱜᱮ᱾ ᱴᱷᱤᱠ, ᱱᱤᱛ ᱵᱚᱱ ᱪᱟᱞᱟᱜᱼᱟ ᱦᱳᱣᱟᱴᱥᱮᱯ ᱮᱯᱞᱤᱠᱮᱥᱚᱱ ᱨᱮ᱾ ᱡᱟᱦᱟᱸᱭ ᱵᱟᱯᱮ ᱰᱟᱣᱩᱱᱞᱳᱰ ᱟᱠᱟᱫ ᱠᱷᱟᱡ, ᱛᱚ ᱰᱟᱣᱩᱱᱞᱳᱰ ᱛᱟᱵᱚᱱ ᱯᱮ ᱯᱞᱮ ᱥᱴᱳᱨ ᱠᱷᱚᱡ ᱦᱳᱣᱟᱴᱥᱮᱯ ᱢᱮᱱᱮᱡᱟᱨ᱾ ᱟᱨ ᱤᱧ ᱫᱚ ᱞᱟᱦᱟ ᱨᱮᱧ ᱰᱟᱣᱩᱱᱞᱳᱰ ᱟᱠᱟᱫᱟ, ᱚᱱᱟ ᱤᱭᱟᱹᱛᱮ ᱫᱮᱞᱟ ᱥᱤᱫᱷᱟᱹ ᱦᱳᱣᱟᱴᱥᱮᱯ ᱮᱯ ᱤᱧ ᱳᱯᱮᱱᱟ᱾